ᱥᱟᱹᱜᱩᱱ ᱴᱮᱞᱤᱠᱚᱢ ᱮ ᱠᱩᱠᱞᱤ ᱠᱟᱱᱟᱭ, ᱫᱟᱫᱟ, ᱵᱟᱯᱞᱟ ᱠᱟᱱᱟᱢ ᱥᱮ ᱵᱟᱝᱟ ᱟᱨ ᱦᱤᱞᱤ ᱠᱚᱫᱚ ᱢᱮᱱᱟᱜ ᱠᱚᱣᱟ ᱥᱮ ᱵᱟᱝᱟ? ᱛᱚ ᱤᱧ ᱨᱮᱱ ᱯᱮᱭᱟ ᱵᱟᱹᱦᱩ ᱢᱮᱱᱟᱜ᱾ ᱥᱟᱱᱛᱟᱞᱤ ᱴᱮᱠᱱᱤᱠᱮᱞ ᱫᱟ ᱛᱟᱹᱠᱤᱱ ᱠᱤᱱ ᱠᱩᱞᱤ ᱠᱟᱱᱟ, ᱵᱟᱯᱞᱟ ᱠᱟᱛᱮ ᱛᱤᱱᱟᱹᱜ ᱮᱢ ᱜᱤᱫᱽᱨᱟᱹ ᱠᱚᱣᱟ? ᱛᱚ ᱢᱤᱫᱴᱟᱝ ᱯᱷᱩᱴᱵᱚᱞ ᱴᱤᱢ ᱤᱧ ᱛᱮᱭᱟᱨᱟᱹᱧ ᱵᱟᱵᱟᱭ᱾ ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱠᱟᱹᱱᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱦᱮᱸ, ᱛᱮᱦᱮᱧᱟᱜ ᱵᱷᱤᱰᱤᱭᱳ ᱫᱚ ᱦᱩᱭᱩᱜ ᱞᱟᱹᱜᱤᱫ Q&A, ᱢᱟᱱᱮ ᱫᱚ ᱟᱯᱮ ᱠᱚ ᱡᱟᱦᱟᱱᱟᱜ ᱠᱩᱠᱞᱤ ᱛᱮᱭᱟᱜ ᱯᱮ ᱫᱚᱦᱚ ᱠᱟᱫᱟ, ᱚᱱᱟ ᱨᱮᱱᱟᱜ ᱛᱮᱞᱟ ᱜᱮ ᱛᱮᱦᱮᱧ ᱱᱚᱣᱟ ᱵᱷᱤᱰᱤᱭᱳ ᱨᱮᱵᱚᱱ ᱮᱢᱟ᱾ ᱛᱚ ᱵᱟᱹᱲᱛᱤ ᱚᱠᱛᱚ ᱪᱮᱫᱟᱜ ᱵᱚᱱ ᱵᱤᱞᱚᱢᱟ? ᱛᱚ ᱫᱮᱞᱟ ᱮᱱᱠᱷᱟᱱ ᱛᱮᱦᱮᱧ ᱟᱯᱮ ᱠᱚ ᱪᱮᱫ ᱯᱮ ᱠᱩᱠᱞᱤ ᱠᱟᱫᱟ, ᱚᱱᱟ ᱠᱚ ᱠᱟᱹᱴᱤᱡ ᱵᱚᱱ ᱧᱮᱞ ᱞᱮᱜᱮ᱾ ᱛᱚ ᱡᱚᱦᱟᱨ ᱴᱤᱵᱷᱤ ᱢᱮᱱᱮᱫᱟᱭ, ᱫᱟᱫᱟ, ᱟᱢ ᱫᱚ ᱚᱠᱟ ᱞᱮᱵᱮᱞ ᱢᱟᱭᱤᱠ ᱮᱢ ᱤᱭᱩᱡᱽ ᱮᱫᱟ? ᱛᱚ ᱵᱚᱭᱦᱟ, ᱤᱧ ᱫᱚ ᱡᱟᱦᱟᱱᱟᱜ ᱞᱮᱵᱮᱞ ᱢᱟᱭᱤᱠ ᱵᱟᱹᱧ ᱤᱭᱩᱡᱽ ᱮᱫᱟ᱾ ᱞᱟᱦᱟᱛᱤᱧ ᱤᱭᱩᱡᱽ ᱛᱟᱦᱮᱱᱟ, ᱡᱟᱦᱟᱸ ᱫᱚ ᱦᱩᱭᱩᱜ ᱠᱟᱱᱟ ᱵᱚᱭᱟ ᱨᱮᱱᱟᱜ ᱢᱤᱫᱴᱟᱝ ᱢᱟᱭᱤᱠ᱾ ᱚᱱᱟ ᱛᱟᱭᱚᱢ ᱤᱧ ᱢᱤᱫᱴᱟᱝ ᱦᱮᱰᱯᱷᱳᱱ ᱤᱧ ᱤᱭᱩᱡᱽ ᱮᱫ ᱛᱟᱦᱮᱱᱟ, ᱡᱟᱦᱟᱸ ᱫᱚ ᱱᱤᱛ ᱟᱵᱚ ᱵᱚᱱ ᱧᱮᱞ ᱫᱟᱲᱮᱭᱟᱜᱼᱟ᱾ ᱟᱨ ᱱᱤᱛ ᱫᱚ ᱤᱧ ᱢᱳᱵᱟᱭᱤᱞ ᱢᱟᱭᱤᱠ ᱛᱮᱜᱮ ᱨᱮᱠᱚᱨᱰᱤᱝᱚᱜ ᱠᱟᱱᱟ, ᱥᱮ ᱢᱳᱵᱟᱭᱤᱞ ᱨᱮᱱᱟᱜ ᱠᱮᱢᱨᱟ ᱨᱮᱱᱟᱜ ᱢᱟᱭᱤᱠ ᱜᱤᱧ ᱤᱭᱩᱡᱽ ᱮᱫᱟ᱾ ᱚᱱᱟ ᱛᱟᱭᱚᱢ DL Santali ᱠᱩᱞᱤ ᱠᱟᱱᱟᱭ, ᱟᱹᱵᱤᱱᱟᱜ ᱯᱷᱮᱢᱮᱞᱤ ᱨᱮ ᱛᱤᱱᱟᱹᱜ ᱦᱚᱲ ᱢᱮᱱᱟᱜ ᱠᱚᱣᱟ ᱫᱟᱫᱟ? ᱛᱚ ᱟᱹᱞᱤᱧᱟᱜ ᱯᱷᱮᱢᱮᱞᱤ ᱨᱮ ᱯᱮ ᱦᱚᱲ ᱢᱮᱱᱟᱜ ᱠᱚᱣᱟ, ᱤᱧ, ᱢᱟ ᱟᱨ ᱫᱟᱫᱟ᱾ ᱚᱱᱟ ᱛᱟᱭᱚᱢ ᱞᱟᱞᱴᱩ ᱦᱮᱢᱵᱨᱚᱢ ᱮ ᱠᱩᱞᱤ ᱠᱟᱱᱟᱭ, ᱛᱳᱢᱟᱨ ᱱᱟᱢ ᱠᱤ ᱫᱮᱵᱟᱥᱤᱥ ᱢᱩᱨᱢᱩ? ᱦᱮᱸ ᱫᱟᱫᱟ, ᱟᱹᱞᱤᱧᱟᱜ ᱧᱩᱛᱩᱢ ᱫᱮᱵᱟᱥᱤᱥ ᱢᱩᱨᱢᱩ᱾ ᱱᱚᱣᱟ ᱛᱟᱭᱚᱢ ᱥᱟᱹᱜᱩᱱ ᱴᱮᱞᱤᱠᱚᱢ ᱮ ᱠᱩᱠᱞᱤ ᱠᱟᱱᱟᱭ, ᱫᱟᱫᱟ, ᱵᱟᱯᱞᱟ ᱠᱟᱱᱟᱢ ᱥᱮ ᱵᱟᱝᱟ ᱟᱨ ᱦᱤᱞᱤ ᱠᱚᱫᱚ ᱢᱮᱱᱟᱜ ᱠᱚᱣᱟ ᱥᱮ ᱵᱟᱝᱟ? ᱛᱚ ᱤᱧ ᱨᱮᱱ ᱯᱮᱭᱟ ᱵᱟᱹᱦᱩ ᱢᱮᱱᱟᱜ ᱠᱚᱣᱟ᱾ ᱦᱮᱸ ᱵᱚᱭᱦᱟ ᱠᱚ, ᱯᱮᱭᱟ ᱵᱟᱹᱦᱩ ᱢᱮᱱᱟᱜ ᱠᱚᱣᱟ᱾ ᱛᱚ ᱵᱟᱹᱦᱩ ᱫᱚ ᱵᱟᱝᱟ, ᱵᱟᱹᱦᱩ ᱞᱮᱠᱟ ᱜᱮ ᱟᱨ ᱪᱮᱫ᱾ ᱮᱠ ᱢᱟ ᱱᱚᱣᱟ, ᱫᱚᱥᱟᱨ ᱤᱧᱟᱹᱜ ᱞᱮᱯᱴᱚᱯ, ᱟᱨ ᱛᱮᱥᱟᱨ ᱱᱤᱛ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱱᱚᱣᱟ ᱛᱟᱭᱚᱢ ᱥᱩᱡᱤᱛ ᱴᱩᱰᱩᱭ ᱠᱩᱞᱤ ᱠᱟᱱᱟᱭ, ᱫᱟᱫᱟ, ᱛᱳᱢᱟᱨ ᱵᱟᱲᱤ ᱠᱳᱛᱷᱟᱭ? ᱛᱚ ᱟᱹᱞᱤᱧᱟᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱯᱚᱥᱪᱤᱢ ᱢᱮᱫᱽᱱᱟᱯᱩᱨ, ᱠᱮᱥᱤᱭᱟᱲᱤ ᱟᱨ ᱵᱮᱞᱫᱟ ᱛᱟᱞᱟᱢᱟᱞᱟ ᱨᱮ᱾ ᱚᱱᱟ ᱛᱟᱭᱚᱢ ᱡᱚᱦᱟᱨ ᱴᱤᱵᱷᱤ ᱠᱩᱠᱞᱤ ᱠᱟᱱᱟᱭ, ᱫᱟᱫᱟ, ᱛᱤᱥᱮᱢ ᱵᱟᱯᱞᱟᱜᱼᱟ? ᱛᱚ ᱤᱧ ᱢᱟᱧ ᱨᱮᱰᱤ ᱜᱮᱭᱟ, ᱟᱨ ᱤᱧᱟᱹᱜ ᱵᱷᱤᱰᱤᱭᱳ ᱠᱚ ᱟᱭᱢᱟ ᱜᱟᱱ ᱠᱩᱲᱤ ᱜᱤᱫᱟᱹᱨ ᱵᱷᱤᱣᱟᱨᱥ ᱠᱚᱠᱚ ᱧᱮᱞ ᱮᱫᱟ᱾ ᱛᱚ ᱟᱯᱮ ᱠᱚ ᱛᱟᱞᱟᱨᱮ ᱡᱩᱫᱤ ᱡᱟᱦᱟᱸᱭ ᱨᱮᱰᱤ ᱢᱮᱱᱟᱜ ᱵᱚᱱᱟ ᱥᱮ ᱡᱟᱦᱟᱸᱭᱟᱜ ᱠᱩᱥᱤ ᱢᱮᱱᱟᱜ ᱛᱟᱵᱚᱱ ᱠᱷᱟᱱ, ᱞᱟᱹᱭ ᱛᱟᱵᱚᱱ ᱯᱮ, ᱚᱲᱟᱜ ᱦᱚᱲᱤᱧ ᱵᱷᱮᱡᱟ ᱠᱚᱣᱟ, ᱤᱧ ᱢᱟ ᱤᱧ ᱫᱟᱫᱟᱧ ᱵᱷᱮᱡᱟᱭᱟ, ᱥᱮ ᱪᱮᱫ ᱯᱮ ᱢᱮᱱ ᱮᱫᱟ? ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱱᱚᱣᱟ ᱛᱟᱭᱚᱢ ᱥᱟᱹᱜᱩᱱ ᱴᱮᱞᱤᱠᱚᱢ ᱮ ᱠᱩᱠᱞᱤ ᱠᱟᱱᱟᱭ, ᱫᱟᱫᱟ, ᱵᱟᱯᱞᱟ ᱠᱟᱱᱟ ᱵᱤᱱ ᱥᱮ ᱵᱟᱝᱟ? ᱛᱚ ᱱᱚᱣᱟ ᱨᱮᱱᱟᱜ ᱛᱮᱞᱟ ᱢᱟ ᱱᱚᱣᱟ ᱞᱟᱦᱟ ᱨᱮᱜᱤᱧ ᱢᱮᱱ ᱟᱠᱟᱫᱟ᱾ ᱱᱚᱣᱟ ᱛᱟᱭᱚᱢ ᱥᱟᱱᱛᱟᱞᱤ ᱴᱮᱠᱱᱤᱠᱮᱞ ᱫᱟ ᱛᱟᱹᱠᱤᱱ ᱠᱤᱱ ᱠᱩᱞᱤ ᱠᱟᱱᱟ, ᱵᱟᱯᱞᱟ ᱠᱟᱛᱮ ᱛᱤᱱᱟᱹᱜ ᱮᱢ ᱜᱤᱫᱽᱨᱟᱹ ᱠᱚᱣᱟ? ᱛᱚ ᱢᱤᱫᱴᱟᱝ ᱯᱷᱩᱴᱵᱚᱞ ᱴᱤᱢ ᱤᱧ ᱛᱮᱭᱟᱨᱟᱹᱧ ᱵᱟᱵᱟᱭᱮᱫᱟ᱾ ᱛᱚ ᱱᱚᱣᱟ ᱛᱟᱭᱚᱢ ᱠᱤᱥᱳᱨ ᱠᱤᱥᱠᱩᱭ ᱠᱩᱞᱤ ᱠᱟᱱᱟᱭ, ᱤᱭᱩᱴᱤᱭᱩᱵ ᱵᱮᱱᱟᱣ ᱞᱮᱠᱷᱟᱱ ᱠᱩᱲᱤ ᱠᱚ ᱯᱚᱴᱟᱜᱼᱟ ᱥᱮ ᱵᱟᱝᱟ? ᱛᱚ ᱵᱚᱭᱦᱟ, ᱪᱮᱫ ᱤᱧ ᱢᱮᱛᱟ ᱵᱤᱱᱟ, ᱟᱹᱰᱤ ᱫᱩᱠ ᱨᱮᱱᱟᱜ ᱠᱷᱚᱵᱚᱨ, ᱛᱮᱦᱮᱧ ᱫᱷᱟᱹᱵᱤᱡ ᱢᱤᱫᱴᱟᱝ ᱦᱚᱸ ᱵᱟᱝ ᱤᱧ ᱯᱚᱴᱟᱣ ᱫᱟᱲᱮᱭᱟᱠᱚ ᱠᱟᱱᱟ᱾ ᱟᱨ ᱦᱮᱸ, ᱟᱯᱮ ᱠᱚ ᱡᱩᱫᱤ ᱯᱮ ᱯᱚᱴᱟᱣᱮᱫ ᱠᱚ ᱠᱷᱟᱱ ᱞᱟᱹᱭᱟᱹᱧ ᱛᱟᱵᱚᱱ ᱯᱮ ᱭᱟᱨ, ᱪᱮᱫᱟᱜ ᱥᱮ ᱮᱠᱞᱟ ᱮᱠᱞᱟ ᱵᱷᱟᱹᱜᱤ ᱵᱟᱝ ᱵᱩᱡᱷᱟᱹᱜ ᱠᱟᱱᱟ᱾ ᱦᱮᱸ, ᱟᱨ ᱟᱯᱮ ᱫᱚ ᱮᱠᱞᱟ ᱮᱠᱞᱟ ᱜᱮᱯᱮ ᱯᱚᱴᱟᱣ ᱡᱚᱝ ᱠᱟᱱᱟ᱾ ᱱᱚᱣᱟ ᱛᱟᱭᱚᱢ ᱫᱷᱳᱱᱤ ᱮᱢ ᱮ ᱢᱮᱱ ᱮᱫᱟᱭ, ᱟᱢᱟᱜ ᱦᱚᱵᱤ ᱫᱚ ᱪᱮᱫ ᱠᱟᱱᱟ? ᱛᱚ ᱤᱧᱟᱹᱜ ᱦᱚᱵᱤ ᱦᱩᱭᱩᱜ ᱠᱟᱱᱟ ᱜᱮᱢ ᱠᱷᱮᱞ᱾ ᱛᱚ ᱜᱮᱢ ᱠᱷᱮᱞ ᱫᱚᱢᱮᱧ ᱠᱩᱥᱤᱭᱟᱜ ᱜᱮᱭᱟ᱾ ᱟᱨ ᱦᱮᱸ, ᱱᱚᱣᱟ Q&A video ᱨᱮᱫᱚ ᱩᱱᱟᱹᱜ ᱜᱮ, ᱪᱮᱫᱟᱜ ᱥᱮ ᱟᱭᱢᱟ ᱜᱟᱱ ᱥᱤᱢᱤᱞᱟᱨ ᱠᱚᱥᱪᱮᱱ ᱛᱟᱦᱮᱸ ᱠᱟᱱᱟ, ᱚᱱᱟ ᱨᱮᱱᱟᱜ ᱠᱚᱥᱪᱮᱱ ᱵᱟᱝ ᱤᱧ ᱦᱟᱛᱟᱣ ᱠᱮᱫᱟ᱾ ᱛᱚ ᱱᱚᱣᱟ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱱᱮᱠᱥᱴ Q&A ᱨᱮ ᱥᱟᱱᱟᱢ ᱦᱚᱲᱟᱜ ᱠᱚᱥᱪᱮᱱ ᱤᱧ ᱦᱟᱛᱟᱣᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾